ᱛᱚᱵᱮ ᱱᱤᱛᱚᱜ ᱫᱚ ᱞᱮ ᱢᱚᱦᱰᱟᱜᱼᱟ, ᱱᱚᱣᱟ ᱢᱚᱱᱤᱯᱩᱨ ᱞᱮ ᱵᱟᱹᱜᱤᱭᱟᱜ ᱠᱟᱱᱟ ᱱᱚᱸᱰᱮ ᱠᱷᱚᱱ᱾ ᱟᱨ ᱴᱟᱝ ᱴᱚᱯᱞᱟ ᱞᱮ ᱦᱮᱡ ᱠᱟᱱᱟ, ᱪᱮᱫ ᱞᱮᱠᱟ ᱵᱮᱜᱟᱱ ᱛᱮ ᱱᱚᱸᱰᱮ ᱞᱮ ᱡᱟᱨᱣᱟ ᱠᱟᱱᱟ᱾ ᱟᱨ ᱜᱟᱹᱰᱤ ᱦᱚᱸᱠᱚ ᱟᱹᱜᱩ ᱨᱮᱰᱤ ᱠᱟᱫᱟ, ᱟᱨ ᱚᱱᱟ ᱜᱟᱹᱰᱤ ᱨᱮ ᱞᱮ ᱫᱮᱡᱚᱜᱼᱟ, ᱞᱟᱫᱮᱭᱟᱞᱮ ᱟᱨ ᱞᱮ ᱩᱰᱩᱠ ᱥᱮᱱᱚᱜᱼᱟ ᱱᱚᱣᱟ ᱦᱟᱝᱜᱟᱢᱟ ᱵᱮᱯᱴᱤᱥ ᱢᱚᱱᱫᱤᱨ ᱛᱮ᱾ ᱦᱳᱭ, ᱡᱤᱱᱤᱥ ᱠᱚ ᱞᱟᱫᱮ ᱠᱚ ᱮᱦᱚᱵ ᱠᱮᱫ ᱛᱟᱞᱮᱭᱟ᱾ ᱱᱚᱜᱼᱚᱭ ᱜᱟᱹᱰᱤ ᱦᱚᱸ ᱠᱚ ᱟᱹᱜᱩ ᱨᱮᱰᱤ ᱠᱟᱫᱟ, ᱱᱚᱜᱼᱚᱭ ᱠᱚ ᱞᱟᱫᱮᱭᱮᱫᱟ᱾ ᱟᱨᱮ ᱜᱚᱜᱚ ᱠᱚ, ᱚᱱᱟ ᱨᱮᱫᱚ ᱵᱟᱵᱟ ᱠᱚ ᱞᱮ ᱫᱮᱡᱚᱜᱼᱟ᱾ ᱟᱨ ᱠᱚᱲᱟ ᱠᱚᱨᱮ ᱱᱤᱛᱚᱜ ᱟᱨᱦᱚᱸ ᱢᱤᱫᱴᱮᱱ ᱱᱟᱣᱟ ᱡᱟᱭᱜᱟ ᱞᱮ ᱦᱮᱡ ᱮᱱᱟ᱾ ᱟᱨ ᱱᱚᱰᱮ ᱯᱮ ᱧᱮᱞ ᱮᱫᱟ, ᱱᱚᱜᱼᱚᱭ ᱵᱩᱨᱩ ᱪᱚᱴ ᱨᱮᱜᱮ ᱜᱤᱨᱡᱟᱹ ᱚᱲᱟᱜ ᱢᱮᱱᱟᱜᱼᱟ᱾ ᱦᱟᱱᱮ ᱧᱮᱞᱚᱜ ᱠᱟᱱᱟ ᱜᱤᱨᱡᱟᱹ ᱚᱲᱟᱜ, ᱟᱨ ᱯᱩᱨᱟᱹ ᱵᱩᱨᱩ ᱠᱟᱱᱟ᱾ ᱟᱨ ᱱᱚᱣᱟ ᱵᱩᱨᱩ ᱵᱮᱲᱦᱟᱭ ᱛᱮ ᱟᱹᱛᱩ ᱵᱚᱱ ᱧᱮᱞᱟ, ᱦᱟᱱᱮ ᱵᱚᱱ ᱧᱮᱞᱟ, ᱦᱟᱱᱮ ᱱᱚᱣᱟ ᱠᱚ ᱫᱚ, ᱦᱟᱱᱛᱮ ᱦᱚᱸ ᱵᱩᱨᱩ, ᱚᱱᱛᱮ ᱦᱚᱸ ᱟᱹᱛᱩ ᱢᱮᱱᱟᱜᱼᱟ, ᱦᱟᱱᱮ ᱧᱮᱞᱚᱜ ᱠᱟᱱᱟ᱾ ᱟᱨ ᱦᱟᱱᱮ ᱢᱤᱫᱴᱮᱱ ᱢᱚᱰᱮᱞ ᱯᱮ ᱧᱮᱞ ᱮᱫᱟ ᱚᱲᱟᱜ, ᱚᱱᱮᱧ ᱩᱫᱩᱜ ᱟᱯᱮ ᱠᱟᱱᱟ, ᱚᱱᱮ ᱪᱩᱭᱞᱩ ᱜᱮ, ᱚᱱᱟ ᱫᱚ ᱢᱟᱹᱡᱷᱤ ᱦᱟᱲᱟᱢ ᱚᱲᱟᱜ ᱠᱟᱱᱟ᱾ ᱟᱨ ᱢᱟᱹᱡᱷᱤ ᱦᱟᱲᱟᱢ ᱠᱚᱫᱚ ᱚᱱᱠᱟ ᱠᱚ ᱚᱲᱟᱜᱟ᱾ ᱟᱨ ᱦᱟᱱᱛᱮ ᱦᱚᱸᱯᱮ ᱧᱮᱞ ᱫᱟᱲᱮᱭᱟᱜ ᱠᱟᱱᱟ ᱟᱹᱛᱩ, ᱦᱟᱱᱮ ᱵᱩᱨᱩ ᱪᱚᱴ ᱠᱚᱨᱮ ᱦᱟᱱᱮ ᱧᱮᱞᱚᱜᱚᱜ ᱠᱟᱱ, ᱦᱟᱱᱮ ᱯᱮ ᱧᱮᱞ ᱮᱫᱟ᱾ ᱟᱨ ᱱᱚᱣᱟ ᱠᱚᱫᱚ ᱚᱠᱚᱭ ᱠᱚ ᱵᱮᱱᱟᱣ ᱞᱮᱫᱟ, ᱚᱱᱟ ᱠᱚᱨᱮ ᱢᱤᱫᱴᱮᱱ ᱢᱮᱢᱳᱨᱤ ᱠᱚ ᱫᱚᱦᱚ ᱠᱟᱫᱟ, ᱥᱮ ᱪᱮᱫ ᱪᱮᱫ ᱯᱨᱳᱜᱨᱟᱢ ᱠᱚ ᱦᱩᱭ ᱠᱮᱫᱟ, ᱥᱤᱞᱵᱷᱟᱨ ᱡᱩᱵᱤᱞᱤ, ᱜᱳᱞᱰᱮᱱ ᱡᱩᱵᱤᱞᱤ, ᱚᱱᱟ ᱠᱚ ᱨᱮᱭᱟᱜ᱾ ᱱᱚᱣᱟ ᱫᱚ ᱜᱳᱞᱰᱮᱱ ᱡᱩᱵᱤᱞᱤ ᱦᱩᱭ ᱞᱮᱱᱟ᱾ ᱚᱱᱟ ᱠᱚ ᱨᱮᱭᱟᱜ ᱤᱭᱟᱹ ᱠᱚ, ᱵᱤᱫᱤ ᱠᱚ ᱵᱮᱱᱟᱣ ᱫᱚᱦᱚ ᱠᱟᱫᱟ, ᱨᱮᱠᱚᱨᱰ ᱢᱟᱱᱮ ᱱᱚᱰᱮ ᱠᱚ ᱵᱮᱱᱟᱣ ᱠᱟᱫᱟ᱾ ᱟᱹᱰᱤ ᱢᱚᱡᱽ᱾ ᱟᱨ ᱱᱩᱠᱩ ᱫᱚ ᱟᱹᱰᱤ ᱢᱚᱡᱽ ᱠᱚ ᱵᱮᱱᱟᱣᱟ᱾ ᱟᱨ ᱦᱟᱱᱟᱴᱟᱜ ᱵᱩᱨᱩ ᱨᱮᱦᱚᱸ ᱦᱟᱱᱮ ᱚᱲᱟᱜ ᱧᱮᱞᱚᱜ ᱠᱟᱱᱟ, ᱦᱟᱱᱮ ᱯᱮ ᱧᱮᱞ ᱮᱫᱟ ᱦᱟᱱᱮ᱾ ᱛᱚ ᱚᱱᱛᱮ ᱫᱚ ᱟᱹᱰᱤ ᱜᱷᱟᱲᱞᱟᱜ ᱜᱮᱭᱟ ᱦᱟᱱᱮ ᱦᱟᱱᱛᱮ ᱫᱚ᱾ ᱟᱫᱚ ᱱᱤᱛᱚᱜ ᱫᱚ ᱜᱤᱨᱡᱟᱹ ᱚᱲᱟᱜ ᱥᱮᱫ ᱤᱧ ᱵᱚᱞᱚᱜᱼᱟ, ᱧᱮᱞ ᱟᱵᱚᱱ ᱵᱷᱤᱛᱨᱤ ᱪᱮᱫ ᱞᱮᱠᱟ, ᱛᱤᱱᱟᱹᱜ ᱢᱚᱡᱽ ᱠᱚ ᱵᱮᱱᱟᱣ ᱠᱟᱫᱟ ᱱᱚᱣᱟ ᱜᱤᱨᱡᱟᱹ ᱚᱲᱟᱜ᱾ ᱚᱱᱟ ᱵᱷᱤᱛᱨᱤ ᱥᱮᱫ ᱤᱧ ᱧᱮᱞ ᱦᱚᱪᱚ ᱵᱚᱱᱟ᱾ ᱱᱚᱜᱼᱚᱭ ᱱᱚᱝᱠᱟ ᱥᱤᱲᱦᱤ ᱥᱤᱲᱦᱤ ᱨᱟᱠᱟᱵᱚᱜ ᱦᱩᱭᱩᱜᱼᱟ᱾ ᱱᱚᱜᱼᱚᱭ ᱯᱮ ᱧᱮᱞ ᱮᱫᱟ᱾ ᱱᱚᱣᱟ ᱜᱤᱨᱡᱟᱹ ᱨᱮᱭᱟᱜ ᱧᱩᱛᱩᱢ ᱫᱚ ᱠᱟᱱᱟ ᱨᱤᱦᱟ ᱵᱟᱯᱴᱤᱥᱴ ᱪᱟᱨᱪ᱾ ᱟᱨ ᱱᱚᱰᱮ ᱜᱮ ᱟᱹᱰᱤ ᱢᱚᱡᱽ ᱠᱚ ᱚᱞ ᱠᱟᱫᱟ, "From Darkness to Light"᱾ ᱱᱚᱜᱼᱚᱭ ᱯᱮ ᱧᱮᱞ ᱮᱫᱟ, ᱟᱹᱰᱤ ᱵᱮᱥ ᱢᱟᱱᱮ ᱠᱚ ᱵᱮᱱᱟᱣ ᱠᱟᱫᱟ᱾ ᱟᱨ ᱱᱚᱣᱟ ᱜᱤᱨᱡᱟᱹ ᱚᱲᱟᱜ ᱫᱚ ᱰᱤᱥᱮᱢᱵᱚᱨ ᱨᱮᱭᱟᱜ 18 ᱛᱟᱹᱨᱤᱠᱷ 2022 ᱨᱮᱠᱚ ᱵᱮᱱᱟᱣ ᱠᱟᱫᱟ᱾ ᱧᱮᱞ ᱦᱟᱛᱟᱲ ᱢᱮ, ᱵᱷᱤᱛᱨᱤ ᱨᱮ ᱤᱧ ᱯᱟᱥᱴᱚᱨ ᱧᱟᱯᱟᱢ ᱞᱟᱹᱜᱤᱫ᱾ ᱱᱚᱜᱼᱚᱭ ᱟᱹᱰᱤ ᱵᱮᱥ, ᱜᱚᱴᱟ ᱵᱷᱤᱛᱨᱤ ᱟᱹᱰᱤ ᱢᱚᱡᱽ ᱧᱮᱞᱚᱜ ᱠᱟᱱᱟ᱾ ᱱᱚᱜᱼᱚᱭ ᱯᱮ ᱧᱮᱞ ᱮᱫᱟ ᱜᱤᱨᱡᱟᱹ ᱚᱲᱟᱜ, ᱱᱚᱣᱟ ᱫᱚ ᱜᱤᱨᱡᱟᱹ ᱚᱲᱟᱜ ᱠᱟᱱᱟ᱾ ᱟᱹᱰᱤ ᱢᱚᱡᱽ, ᱦᱟᱱᱛᱮ ᱫᱚ ᱫᱟᱲᱟᱝ ᱜᱮᱭᱟ᱾ ᱪᱮᱫ ᱞᱮᱠᱟᱢ ᱟᱹᱭᱠᱟᱹᱣ ᱠᱮᱫᱟ ᱱᱚᱣᱟ ᱜᱤᱨᱡᱟᱹ ᱚᱲᱟᱜ ᱨᱮ ᱵᱚᱞᱚ ᱠᱟᱛᱮ? ᱱᱚᱰᱮ ᱫᱚ ᱨᱮᱭᱟᱲ ᱫᱚ ᱨᱮᱭᱟᱲ ᱜᱮ᱾ ᱟᱪᱪᱷᱟ᱾ ᱢᱳᱥᱚᱢ ᱦᱤᱥᱟᱹᱵ ᱛᱮ᱾ ᱦᱮᱸ᱾ ᱢᱮᱱᱠᱷᱟᱱ ᱢᱚᱱ ᱠᱚ ᱛᱷᱚᱲᱟ ᱦᱟᱞᱠᱟ ᱜᱮ᱾ ᱦᱟᱞᱠᱟ ᱜᱮ᱾ ᱟᱹᱰᱤ ᱢᱚᱡᱽ ᱠᱚ ᱵᱮᱱᱟᱣ ᱠᱟᱫᱟ᱾ ᱟᱹᱰᱤ ᱢᱚᱡᱽ ᱠᱚ ᱵᱮᱱᱟᱣ ᱠᱟᱫᱟ᱾ ᱟᱨ ᱱᱚᱰᱮ ᱞᱟᱭᱤᱱ ᱞᱟᱭᱤᱱ ᱠᱚ ᱵᱟᱹᱭᱥᱟᱹᱣ ᱵᱟᱲᱟ ᱟᱠᱟᱫ ᱫᱩᱲᱩᱵᱟᱜ ᱦᱚᱸ᱾ ᱦᱮᱸ᱾ ᱟᱨ ᱱᱚᱣᱟ ᱨᱮ ᱴᱮᱸᱰᱟᱨᱟᱜ ᱢᱮᱱᱟᱜᱼᱟ᱾ ᱟᱪᱪᱷᱟ᱾ ᱟᱨ ᱟᱹᱰᱤ ᱢᱚᱡᱽ᱾ ᱟᱹᱰᱤ ᱟᱭᱢᱟ ᱞᱮᱠᱟ ᱛᱮᱠᱚ ᱥᱟᱡᱟᱣ ᱠᱟᱫᱟ᱾ ᱥᱟᱡᱟᱣ ᱠᱟᱫᱟ᱾ ᱱᱚᱜᱼᱚᱭ ᱧᱮᱞᱚᱜ ᱠᱟᱱᱟ, ᱟᱹᱰᱤ ᱵᱮᱥ ᱠᱚ ᱥᱟᱡᱟᱣ ᱠᱟᱫᱟ᱾ ᱚᱠᱚᱭᱴᱟᱜ ᱱᱟᱥᱮᱭᱟᱜ ᱴᱩᱡ ᱢᱟᱨᱟᱣ᱾ ᱛᱚᱵᱮ ᱦᱚᱸᱜᱼᱚᱭ ᱵᱚᱱ ᱧᱮᱞ ᱮᱫᱟ, ᱟᱹᱰᱤ ᱵᱮᱥ ᱠᱚ ᱵᱮᱱᱟᱣ ᱠᱟᱫᱟ᱾ ᱥᱤᱝᱦᱟᱥᱚᱱ ᱦᱚᱸ ᱟᱹᱰᱤ ᱩᱥᱩᱞ ᱠᱟᱱᱟ ᱱᱚᱜᱼᱚᱭ, ᱟᱨ ᱦᱟᱸᱰᱮ ᱠᱷᱚᱱ ᱯᱨᱚᱪᱟᱨᱟ ᱦᱟᱱᱮ ᱧᱮᱞᱚᱜ ᱠᱟᱱ᱾ ᱛᱚ ᱧᱮᱞ ᱯᱮ ᱛᱤᱱᱟᱹᱜ ᱵᱮᱥ ᱢᱟᱱᱮ ᱠᱚ ᱵᱮᱱᱟᱣ ᱠᱟᱫᱟ, ᱟᱨ ᱱᱚᱝᱠᱟᱱᱟᱜ ᱫᱚ ᱚᱠᱟ ᱨᱮᱦᱚᱸ ᱵᱟᱵᱚᱱ ᱧᱮᱞ ᱠᱟᱫᱟ ᱩᱱᱟᱹᱜ ᱢᱚᱡᱽ᱾ ᱟᱨ ᱯᱮᱲᱟ ᱠᱚᱫᱚ ᱯᱟᱥᱮᱡ ᱱᱚᱜᱼᱚ ᱱᱚᱸᱰᱮ ᱠᱚ ᱫᱩᱲᱩᱵ ᱦᱚᱪᱚ ᱠᱚᱣᱟ ᱱᱚᱣᱟ ᱨᱮ᱾ ᱚᱠᱚᱭᱴᱟᱜ ᱫᱚ ᱢᱩᱞ ᱯᱮᱲᱟᱭ ᱛᱟᱦᱮᱱ ᱛᱟᱠᱚᱣᱟ, ᱩᱱᱤ ᱫᱚ ᱱᱚᱸᱰᱮ, ᱦᱟᱯᱲᱟᱢ ᱠᱚ, ᱯᱟᱥᱴᱚᱨ ᱠᱚᱠᱚ ᱫᱩᱲᱩᱵᱚᱜᱼᱟ᱾ ᱟᱨ ᱱᱚᱜᱼᱚᱭ ᱱᱚᱣᱟ ᱫᱚ ᱟᱹᱰᱤ ᱵᱮᱥ ᱡᱟᱭᱜᱟ ᱢᱮᱱᱟᱜᱼᱟ, ᱱᱚᱣᱟ ᱠᱚᱨᱮ ᱦᱚᱸ ᱯᱮᱲᱟ ᱦᱚᱲ ᱠᱚ᱾ ᱟᱨ ᱜᱤᱨᱡᱟᱹ ᱚᱲᱟᱜ ᱫᱚ ᱢᱮᱱ ᱞᱮᱠᱷᱟᱱ ᱫᱚ ᱪᱟᱹᱨ ᱠᱚᱱᱟ ᱛᱮᱦᱚᱸ ᱵᱟᱝ ᱦᱩᱭ ᱞᱮᱱᱟ, ᱜᱳᱞ ᱥᱟᱭᱤᱡᱽ ᱛᱮᱦᱚᱸ ᱵᱟᱝ ᱦᱩᱭ ᱞᱮᱱᱟ᱾ ᱱᱚᱜᱼᱚᱭ ᱵᱚᱱ ᱧᱮᱞ ᱮᱫᱟ, ᱱᱚᱜᱼᱚᱭ ᱚᱠᱟ ᱰᱤᱡᱟᱭᱤᱱ ᱵᱚᱞᱮ ᱠᱚ ᱵᱮᱱᱟᱣ ᱠᱟᱫᱟ᱾ ᱪᱚᱴ ᱦᱚᱸᱵᱚᱱ ᱧᱮᱞᱟ, ᱦᱟᱱᱮ ᱮᱠᱫᱚᱢ ᱨᱮᱭᱟᱲ ᱜᱮ ᱟᱹᱭᱠᱟᱹᱜ ᱠᱟᱱᱟ ᱵᱚᱞᱚ ᱞᱮᱱᱠᱷᱟᱱ ᱜᱮ᱾ ᱟᱹᱰᱤ ᱢᱚᱡᱽ, ᱟᱹᱰᱤ ᱢᱚᱡᱽ ᱢᱮᱱᱟᱜᱼᱟ᱾ ᱱᱚᱜᱼᱚᱭ ᱱᱚᱰᱮ ᱠᱤᱛᱟᱹᱵ ᱫᱚᱦᱚ, ᱱᱩᱠᱩᱣᱟᱜ ᱫᱚ ᱯᱨᱮᱡᱽ ᱮᱱᱰ ᱣᱚᱨᱥᱤᱯ ᱠᱚ ᱟᱹᱭᱩᱨ ᱥᱚᱢᱚᱭ ᱱᱚᱜᱼᱚᱭ ᱢᱟᱭᱠᱨᱳᱯᱷᱳᱱ ᱠᱚ ᱢᱮᱱᱟᱜ ᱛᱟᱠᱚᱣᱟ, ᱟᱹᱰᱤ ᱢᱚᱡᱽ ᱜᱮ᱾ ᱟᱨ ᱱᱚᱜᱼᱚᱭ ᱜᱤᱴᱟᱨ ᱠᱚ ᱢᱮᱱᱟᱜᱼᱟ, ᱜᱤᱴᱟᱨ ᱦᱚᱸ ᱠᱤᱥᱤᱢ ᱠᱤᱥᱤᱢ ᱜᱤᱴᱟᱨ ᱮᱢ ᱧᱮᱞᱟ᱾ ᱱᱚᱜᱼᱚᱭ ᱚᱸᱰᱮ ᱜᱮ ᱯᱮᱭᱟ, ᱱᱚᱜᱼᱚᱭ ᱤᱞᱮᱠᱴᱨᱤᱠ ᱜᱤᱴᱟᱨ ᱢᱮᱱᱟᱜᱼᱟ, ᱵᱮᱥ ᱜᱤᱴᱟᱨ ᱢᱮᱱᱟᱜᱼᱟ, ᱵᱮᱥ ᱜᱤᱴᱟᱨ ᱜᱮ ᱵᱟᱨᱭᱟ ᱢᱮᱱᱟᱜᱼᱟ᱾ ᱟᱨ ᱚᱠᱟᱴᱟᱜ ᱫᱚ ᱢᱟᱭᱤᱠ ᱨᱮᱭᱟᱜ ᱥᱟᱣᱩᱱᱰ ᱨᱮᱭᱟᱜ ᱚᱠᱟᱴᱟᱜ ᱵᱮᱵᱚᱦᱟᱨ ᱠᱟᱱᱟ, ᱚᱱᱟ ᱫᱚ ᱱᱚᱜᱼᱚ ᱱᱚᱸᱰᱮ ᱜᱮ ᱯᱷᱤᱴᱤᱝ ᱜᱮᱭᱟ ᱯᱩᱨᱟᱹ, ᱢᱟᱱᱮ ᱱᱚᱣᱟ ᱯᱷᱞᱳᱨ ᱨᱮ ᱠᱚ ᱢᱟᱱᱮ ᱠᱚ ᱡᱷᱟᱞᱟᱭ ᱢᱤᱫ ᱠᱟᱫᱟ᱾ ᱟᱨ ᱚᱱᱠᱟᱛᱮ ᱳᱭᱮᱨ ᱫᱚ ᱢᱟᱱᱮ ᱵᱚᱞᱚ ᱠᱟᱱᱟ, ᱡᱮᱠ ᱠᱚᱫᱚ᱾ ᱚᱸᱰᱮ ᱫᱚ ᱢᱮᱱᱟᱜ ᱛᱟᱠᱚᱣᱟ ᱰᱨᱟᱢ ᱥᱟᱭᱤᱰ, ᱰᱨᱟᱢ ᱥᱟᱭᱤᱰ ᱠᱚ᱾ ᱟᱨ ᱵᱚᱠᱥ ᱦᱚᱸ ᱚᱱᱮ ᱚᱱᱠᱟ ᱜᱮ ᱦᱟᱱᱟ ᱦᱟᱸᱰᱮ ᱠᱚ ᱫᱚᱦᱚ ᱠᱟᱫᱟ, ᱟᱨ ᱠᱚᱱᱟ ᱠᱚᱱᱟ ᱨᱮᱠᱚ ᱫᱚᱦᱚ ᱵᱟᱲᱟ ᱠᱟᱫᱟ ᱦᱟᱱᱮ᱾ ᱟᱨ ᱦᱟᱱᱮ ᱦᱟᱸᱰᱮ ᱠᱷᱚᱱ ᱱᱚᱣᱟ ᱠᱚ ᱡᱚᱛᱚ ᱫᱚᱠᱚ ᱠᱚᱱᱴᱨᱳᱞ ᱫᱟ, ᱦᱟᱱᱟ ᱢᱩᱪᱟᱹᱫ ᱠᱷᱚᱱᱮ ᱠᱚᱱᱴᱨᱳᱞᱟ᱾ ᱦᱟᱱᱮ ᱵᱚᱱ ᱧᱮᱞᱟ ᱛᱟᱭᱚᱢ ᱥᱮᱫ ᱨᱮ, ᱢᱩᱪᱟᱹᱫ ᱩᱛᱟᱹᱨ ᱨᱮ, ᱚᱸᱰᱮ ᱠᱷᱚᱱ ᱠᱚ ᱠᱚᱱᱴᱨᱳᱞ ᱫᱟ᱾ ᱟᱨ ᱱᱚᱜᱼᱚᱭ ᱵᱚᱱ ᱧᱮᱞᱮᱫ ᱠᱟᱱ, ᱱᱚᱣᱟ ᱫᱚ ᱯᱩᱞᱯᱤᱴ᱾ ᱱᱚᱰᱮ ᱱᱚᱜᱼᱚᱭ ᱵᱟᱭᱵᱮᱞ ᱠᱚ ᱫᱚᱦᱚ ᱠᱟᱫᱟ ᱚᱞᱨᱮᱰᱤ᱾ ᱟᱨ ᱱᱚᱜᱼᱚᱭ ᱵᱟᱦᱟ ᱢᱮᱱᱟᱜᱼᱟ, ᱱᱚᱣᱟ ᱫᱚ ᱯᱩᱞᱯᱤᱴ ᱠᱟᱱᱟ᱾ ᱟᱨ ᱱᱚᱰᱮ ᱫᱚ ᱚᱠᱚᱭᱴᱟᱜ ᱫᱚ ᱩᱱᱠᱩ ᱨᱮᱱ ᱯᱟᱥᱴᱚᱨ ᱢᱮᱱᱟᱭ ᱥᱮ ᱞᱟᱹᱴᱩ ᱱᱮᱣᱛᱟ ᱯᱮᱲᱟ ᱨᱮᱵᱷᱟᱨᱮᱱᱰ ᱠᱚ, ᱩᱱᱠᱩ ᱜᱮ ᱱᱚᱣᱟ ᱯᱩᱞᱯᱤᱴ ᱠᱷᱚᱱ ᱫᱚᱠᱚ ᱯᱨᱚᱪᱟᱨᱟ᱾ ᱟᱨ ᱮᱴᱟᱜ ᱠᱚᱫᱚ ᱱᱚᱰᱮ ᱫᱮᱡᱚᱜ ᱨᱮᱭᱟᱜ ᱚᱫᱷᱤᱠᱟᱨ ᱦᱚᱸ ᱵᱟᱹᱱᱩᱜᱼᱟ᱾ ᱵᱚᱨᱚᱝ ᱚᱱᱮ ᱚᱸᱰᱮ ᱠᱟᱹᱴᱤᱡ ᱢᱟᱪᱷᱟ ᱯᱩᱞᱯᱤᱴ ᱢᱮᱱᱟᱜᱼᱟ, ᱚᱸᱰᱮ ᱜᱮᱠᱚ ᱠᱷᱚᱱ ᱠᱚ ᱨᱚᱲ ᱫᱟᱲᱮᱭᱟᱜᱼᱟ᱾ ᱟᱫᱚ ᱱᱚᱣᱟ ᱦᱚᱸ ᱵᱚᱱ ᱧᱮᱞ ᱮᱫᱟ, ᱟᱹᱰᱤ ᱵᱮᱥ ᱜᱮᱠᱚ ᱵᱮᱱᱟᱣ ᱠᱟᱫᱟ᱾ ᱱᱚᱣᱟ ᱦᱚᱸ ᱧᱮᱞᱚᱜ ᱠᱟᱱᱟ ᱟᱹᱰᱤ ᱠᱮᱴᱮᱡ ᱠᱟᱴ ᱠᱟᱱᱟ᱾ ᱟᱨ ᱱᱚᱜᱼᱚᱭ ᱯᱮ ᱧᱮᱞᱮᱫ ᱠᱟᱱᱟ᱾